2025 ᱥᱟᱞ ᱫᱚ ᱢᱩᱪᱟᱹᱫᱚᱜ ᱠᱟᱱᱟ, ᱥᱟᱶᱛᱮ ᱱᱤᱛᱚᱜ ᱫᱚ ᱪᱟᱞᱟᱜ ᱠᱟᱱᱟ ᱨᱟᱵᱟᱝ ᱥᱚᱢᱚᱭ ᱥᱮ ᱣᱤᱱᱴᱟᱨ ᱥᱤᱡᱚᱱ᱾ ᱟᱨ ᱱᱚᱣᱟ ᱣᱤᱱᱴᱟᱨ ᱥᱤᱡᱚᱱ ᱨᱮ ᱦᱚᱲ ᱫᱚ ᱟᱹᱰᱤ ᱟᱹᱰᱤ ᱡᱟᱭᱜᱟ ᱨᱮ ᱯᱩᱨᱟᱹᱯᱩᱨᱤ ᱵᱷᱮᱠᱮᱥᱚᱱ ᱢᱩᱰ ᱨᱮᱠᱚ ᱛᱟᱦᱮᱱᱟ, ᱛᱚ ᱫᱟᱬᱟᱱ ᱠᱚ ᱪᱟᱞᱟᱜ ᱜᱮᱭᱟ᱾ ᱟᱹᱰᱤ ᱦᱚᱲ ᱵᱷᱟᱨᱚᱛ ᱨᱮᱜᱮ ᱠᱚ ᱛᱟᱦᱮᱱᱟ ᱟᱨ ᱟᱹᱰᱤ ᱦᱚᱲ ᱵᱷᱟᱨᱚᱛ ᱵᱟᱝ ᱠᱟᱛᱮ ᱮᱴᱟᱜ ᱵᱤᱫᱮᱥ ᱨᱮᱦᱚᱸ ᱠᱚ ᱪᱟᱞᱟᱜᱼᱟ᱾ ᱛᱚ ᱚᱠᱟ ᱫᱤᱥᱚᱢ ᱨᱮ ᱚᱠᱟ ᱚᱠᱟ ᱞᱮᱠᱟᱱᱟᱜ ᱠᱟᱨᱮᱱᱥᱤ ᱠᱚ ᱵᱮᱵᱚᱦᱟᱨᱟ, ᱠᱟᱨᱮᱱᱥᱤ ᱢᱟᱱᱮ ᱢᱟᱱᱤ, ᱴᱟᱠᱟ ᱯᱚᱭᱥᱟ ᱪᱮᱫᱠᱟ ᱠᱚ ᱵᱮᱵᱚᱦᱟᱨᱟ ᱚᱱᱟᱜᱮ᱾ ᱟᱨ ᱴᱟᱠᱟ ᱯᱚᱭᱥᱟ ᱫᱚ ᱟᱵᱚ ᱫᱚ ᱵᱷᱟᱨᱚᱛ ᱨᱮᱵᱚᱱ ᱢᱮᱱᱟ, ᱮᱴᱟᱜ ᱡᱟᱭᱜᱟ ᱨᱮ ᱪᱮᱫ ᱠᱚᱠᱚ ᱢᱮᱱᱟ, ᱪᱚᱞᱚ ᱚᱱᱟ ᱠᱟᱹᱴᱤᱡ ᱛᱟᱞᱟᱝ ᱵᱚᱱ ᱵᱟᱰᱟᱭ ᱞᱮᱜᱮ᱾ ᱟᱨ ᱚᱸᱰᱮᱱᱟᱜ ᱯᱚᱭᱥᱟ ᱥᱟᱶ, ᱠᱟᱹᱣᱰᱤ ᱥᱟᱶ ᱟᱵᱚ ᱵᱷᱟᱨᱚᱛ ᱨᱮᱱᱟᱜ ᱪᱮᱫᱠᱟ ᱥᱚᱢᱯᱚᱨᱠᱚ, ᱠᱟᱹᱴᱤᱡ ᱛᱟᱞᱟᱝ ᱚᱱᱟ ᱨᱮᱱᱟᱜ ᱡᱟᱥᱴ ᱢᱤᱫᱴᱟᱝ ᱵᱨᱤᱯᱷ ᱟᱭᱰᱤᱭᱟ ᱵᱚᱱ ᱦᱟᱛᱟᱣ ᱞᱮᱜᱮ᱾ ᱥᱟᱶᱛᱮ ᱱᱚᱣᱟ ᱪᱮᱯᱴᱟᱨ ᱫᱚ ᱮᱢᱱᱤ ᱠᱚᱢᱯᱤᱴᱤᱴᱤᱵᱷ ᱮᱠᱡᱟᱢᱥ ᱨᱮᱦᱚᱸ ᱫᱚᱨᱠᱟᱨᱚᱜ ᱠᱟᱱ ᱜᱮᱭᱟ᱾ ᱟᱹᱰᱤ ᱟᱹᱰᱤ ᱡᱟᱭᱜᱟ ᱨᱮ ᱱᱚᱣᱟ ᱠᱚ ᱠᱩᱠᱞᱤ ᱦᱚᱸ ᱛᱟᱦᱮᱱᱟ ᱡᱮ ᱱᱚᱣᱟ ᱫᱤᱥᱚᱢ ᱨᱮᱱᱟᱜ ᱠᱟᱨᱮᱱᱥᱤ ᱫᱚ ᱪᱮᱫ ᱠᱚ ᱢᱮᱱᱫᱟ᱾ ᱛᱚ ᱚᱱᱟ ᱞᱟᱹᱜᱤᱫ ᱜᱮ ᱠᱟᱹᱴᱤᱡ ᱛᱟᱞᱟᱝ ᱠᱷᱟᱴᱚ ᱢᱟᱪᱷᱟᱛᱮ ᱱᱚᱣᱟᱴᱟᱜ ᱞᱮᱥᱚᱱ ᱵᱚᱱ ᱠᱚᱵᱷᱟᱨ ᱤᱫᱤ ᱞᱮᱜᱮ᱾ ᱧᱮᱞ ᱯᱮ, ᱯᱳᱭᱞᱳ ᱨᱮᱜᱮᱧ ᱚᱞ ᱠᱟᱜᱼᱟ, ᱵᱷᱟᱨᱚᱛ ᱫᱤᱥᱚᱢ ᱨᱮᱫᱚ ᱱᱚᱣᱟ ᱠᱟᱱᱟ ᱥᱤᱢᱵᱚᱞ᱾ ᱟᱵᱚᱣᱟᱜ ᱫᱤᱥᱚᱢ ᱨᱮ ᱡᱟᱦᱟᱸ ᱠᱟᱹᱣᱰᱤ ᱵᱚᱱ ᱵᱮᱵᱚᱦᱟᱨᱮᱜᱼᱟ, ᱠᱟᱹᱣᱰᱤ ᱞᱟᱦᱟ ᱨᱮᱫᱚ ᱱᱚᱝᱠᱟ ᱵᱮᱵᱚᱦᱟᱨᱚᱜ ᱠᱟᱱᱟ᱾ ᱠᱤᱪᱷᱩ ᱫᱤᱱ ᱞᱟᱦᱟᱨᱮ ᱮᱴᱟᱜᱟᱜ ᱢᱤᱫᱴᱟᱝ ᱥᱤᱢᱵᱚᱞ ᱛᱟᱦᱮᱸ ᱠᱟᱱᱟ, ᱵᱟᱴ ᱚᱱᱟ ᱥᱤᱢᱵᱚᱞ ᱫᱚ ᱱᱤᱛᱚᱜ ᱫᱚ ᱵᱟᱠᱚ ᱤᱭᱩᱡᱽ ᱫᱟ᱾ ᱱᱤᱛᱚᱜ ᱫᱚ ᱟᱯᱰᱮᱴᱮᱰ ᱥᱤᱢᱵᱚᱞ ᱫᱚ ᱱᱚᱜᱼᱚ ᱱᱚᱝᱠᱟᱱᱟᱜ ᱠᱟᱱᱟ, ᱡᱟᱦᱟᱸ ᱫᱚ ᱨᱩᱯᱤ ᱠᱚ ᱢᱮᱱᱫᱟ᱾ ᱛᱚ ᱤᱱᱰᱤᱭᱟ ᱨᱮ ᱱᱚᱣᱟᱴᱟᱜ ᱡᱤᱱᱤᱥ, ᱱᱚᱣᱟᱴᱟᱜ ᱢᱟᱱᱮ ᱠᱟᱨᱮᱱᱥᱤ ᱵᱮᱵᱚᱦᱟᱨᱚᱜ ᱠᱟᱱᱟ᱾ ᱤᱱᱟᱹ ᱵᱟᱫ ᱠᱟᱛᱮ ᱱᱚᱜᱼᱚ ᱱᱚᱰᱮ ᱧᱮᱞ ᱯᱮ, ᱱᱚᱣᱟ ᱫᱚ ᱢᱤᱫᱴᱟᱝ S ᱞᱮᱠᱟ ᱚᱞ ᱠᱟᱛᱮ ᱢᱤᱫᱴᱟᱝ ᱞᱟᱭᱤᱱ ᱛᱮᱭᱟᱨ ᱟᱠᱟᱱᱟ᱾ ᱛᱚ ᱚᱱᱟ ᱨᱮᱱᱟᱜ ᱧᱩᱛᱩᱢ ᱫᱚ ᱦᱩᱭᱩᱜ ᱠᱟᱱᱟ ᱰᱚᱞᱟᱨ᱾ ᱱᱚᱣᱟ ᱰᱚᱞᱟᱨ ᱫᱚ ᱚᱠᱟ ᱨᱮᱠᱚ ᱵᱮᱵᱚᱦᱟᱨ ᱫᱟ? ᱰᱚᱞᱟᱨ ᱫᱚ ᱟᱹᱰᱤ ᱟᱹᱰᱤ ᱡᱟᱭᱜᱟ ᱨᱮᱵᱚᱱ ᱟᱸᱡᱚᱢ ᱟᱠᱟᱫ ᱜᱮᱭᱟ, ᱡᱟᱦᱟᱸ ᱢᱟᱱᱮ ᱯᱷᱮᱥᱵᱩᱠ ᱨᱮᱦᱚᱸ ᱤᱱᱠᱟᱢᱚᱜ ᱠᱟᱱᱟ, ᱚᱱᱟ ᱦᱚᱸ ᱰᱚᱞᱟᱨ ᱛᱮᱜᱮ ᱠᱚ ᱞᱟᱹᱭᱟ, ᱤᱭᱩᱴᱤᱭᱩᱵ ᱨᱮᱱᱟᱜ ᱤᱱᱠᱟᱢ ᱰᱚᱞᱟᱨ ᱛᱮᱜᱮ ᱠᱚ ᱞᱟᱹᱭᱟ, ᱵᱟᱴ ᱰᱚᱞᱟᱨ ᱫᱚ ᱢᱤᱫᱴᱟᱝ ᱱᱳᱱ ᱣᱟᱨᱰ ᱠᱟᱱᱟ᱾ ᱛᱚ ᱰᱚᱞᱟᱨ ᱫᱚ ᱵᱮᱵᱚᱦᱟᱨᱚᱜ ᱠᱟᱱᱟ USA ᱨᱮ, ᱛᱚ ᱚᱸᱰᱮ ᱫᱚᱠᱚ ᱢᱮᱱᱫᱟ USA dollar. Canada ᱨᱮ ᱩᱱ ᱫᱚᱠᱚ ᱢᱮᱱᱫᱟ ᱠᱟᱱᱟᱰᱤᱭᱟᱱ ᱰᱚᱞᱟᱨ᱾ ᱚᱥᱴᱨᱮᱞᱤᱭᱟ ᱨᱮ ᱩᱱ ᱦᱚᱸᱠᱚ ᱢᱮᱱᱟ ᱚᱥᱴᱨᱮᱞᱤᱭᱟᱱ ᱰᱚᱞᱟᱨ᱾ ᱤᱱᱟᱹ ᱵᱟᱫ ᱠᱟᱛᱮ ᱛᱟᱦᱮᱱ ᱠᱟᱱᱟ, ᱥᱤᱢᱵᱚᱞ ᱫᱚ ᱚᱱᱠᱟᱱᱟᱜ ᱜᱮ ᱠᱟᱱᱟ, ᱰᱚᱞᱟᱨ ᱜᱮ, ᱵᱟᱴ ᱠᱟᱹᱴᱤᱡ ᱧᱩᱛᱩᱢ ᱪᱮᱧᱡᱚᱜ ᱠᱟᱱᱟ ᱢᱮᱠᱥᱤᱠᱳ ᱟᱨ ᱟᱨᱡᱮᱱᱴᱤᱱᱟ ᱠᱮᱥ ᱨᱮ᱾ ᱩᱱ ᱫᱚᱠᱚ ᱢᱮᱱᱫᱟ ᱢᱮᱠᱥᱤᱠᱟᱱ ᱯᱮᱥᱳ ᱮᱱᱰ ᱟᱨᱡᱮᱱᱴᱤᱱᱟᱱ ᱯᱮᱥᱳ᱾ ᱡᱟᱦᱟᱸ ᱨᱮᱱᱟᱜ ᱤᱱᱰᱤᱭᱟᱱ ᱵᱷᱮᱞᱩ ᱥᱟᱶ ᱡᱟᱦᱟᱸ ᱦᱩᱭᱩᱜ ᱠᱟᱱᱟ ᱠᱟᱹᱴᱤᱡ ᱛᱟᱞᱟᱝ ᱠᱚᱢ ᱵᱮᱥᱤ ᱦᱩᱭᱩᱜ ᱠᱟᱱ ᱜᱮᱭᱟ᱾ USA ᱨᱮ ᱡᱟᱦᱟᱸ ᱵᱷᱮᱞᱩ ᱦᱩᱭᱩᱜ ᱠᱟᱱᱟ, ᱩᱱᱠᱩᱣᱟᱜ $1 ᱥᱚᱢᱟᱱ ᱫᱚ ᱟᱵᱚ ᱵᱷᱟᱨᱚᱛ ᱫᱤᱥᱚᱢ ᱨᱮᱱᱟᱜ ᱚᱞᱢᱳᱥᱴ 89 ᱴᱩ 91 ᱨᱩᱯᱤᱥ, ᱱᱚᱝᱠᱟ ᱢᱤᱫᱴᱟᱝ ᱪᱮᱛᱟᱱ ᱞᱟᱛᱟᱨ ᱦᱩᱭᱩᱜ ᱠᱟᱱ ᱜᱮᱭᱟ᱾ ᱛᱚ ᱵᱩᱡᱷᱟᱹᱣ ᱯᱮ, ᱚᱸᱰᱮᱱᱟᱜ ᱡᱟᱦᱟᱸᱭ $1 ᱠᱚ ᱮᱢ ᱮᱫᱟ, ᱡᱩᱫᱤ ᱟᱵᱚ ᱵᱚᱱ ᱪᱟᱞᱟᱜᱼᱟ, ᱠᱟᱨᱮᱱᱥᱤ ᱮᱠᱥᱪᱮᱧᱡᱽ ᱦᱩᱭᱩᱜ ᱛᱟᱵᱚᱱᱟ, ᱟᱵᱚ ᱫᱚ ᱚᱞᱢᱳᱥᱴ 90 ᱨᱩᱯᱤᱥ ᱮᱢ ᱦᱩᱭᱩᱜ ᱛᱟᱵᱚᱱᱟ, ᱛᱚᱵᱮ ᱚᱸᱰᱮᱱᱟᱜ ᱢᱤᱫᱴᱟᱝ $1 ᱨᱮᱱᱟᱜ ᱡᱤᱱᱤᱥ ᱵᱚᱱ ᱠᱤᱨᱤᱧ ᱫᱟᱲᱮᱭᱟᱜᱼᱟ᱾ ᱱᱚᱣᱟ ᱢᱤᱫᱴᱟᱝ ᱟᱭᱰᱤᱭᱟ ᱦᱩᱭᱱᱟ᱾ ᱱᱮᱠᱥᱴ ᱫᱚ ᱦᱩᱭᱩᱜ ᱠᱟᱱᱟ ᱯᱟᱣᱩᱱᱰ᱾ ᱯᱟᱣᱩᱱᱰ ᱫᱚ ᱦᱩᱭᱩᱜ ᱠᱟᱱᱟ ᱦᱚᱸᱜᱼᱚ ᱱᱚᱝᱠᱟᱱᱟᱜ ᱢᱤᱫᱴᱟᱝ L ᱞᱮᱠᱟᱱᱟᱜ ᱥᱤᱢᱵᱚᱞ ᱟᱨ ᱢᱤᱫᱴᱟᱝ ᱠᱟᱴ ᱢᱮᱱᱟᱜᱼᱟ᱾ ᱱᱚᱣᱟ ᱫᱚ ᱯᱟᱣᱩᱱᱰ ᱵᱮᱵᱚᱦᱟᱨᱚᱜ ᱠᱟᱱᱟ ᱤᱭᱩᱱᱟᱭᱴᱮᱰ ᱠᱤᱝᱰᱚᱢ ᱨᱮ, ᱤᱝᱞᱮᱱᱰ, UK, ᱚᱱᱟ ᱯᱟᱥᱴᱟ ᱨᱮ ᱪᱟᱞᱟᱣ ᱞᱮᱱᱠᱷᱟᱱ ᱚᱸᱰᱮ ᱫᱚ ᱱᱚᱣᱟ ᱠᱚ ᱵᱮᱵᱚᱦᱟᱨ ᱫᱟ᱾ ᱟᱨ ᱥᱴᱟᱨᱞᱤᱝᱥ ᱦᱚᱸᱠᱚ ᱢᱮᱱᱫᱟ, UK pound ᱥᱴᱟᱨᱞᱤᱝᱥ ᱱᱚᱝᱠᱟ ᱦᱚᱸᱠᱚ ᱢᱮᱱᱫᱟ᱾ ᱚᱸᱰᱮᱱᱟᱜ ᱵᱷᱮᱞᱩ ᱫᱚ ᱦᱩᱭᱩᱜ ᱠᱟᱱᱟ ᱟᱹᱰᱤ ᱟᱹᱰᱤ ᱵᱮᱥᱤ, ᱤᱵᱷᱮᱱ ᱰᱚᱞᱟᱨ ᱠᱷᱚᱱ ᱦᱚᱸ ᱵᱮᱥᱤ ᱦᱩᱭᱩᱜ ᱠᱟᱱᱟ᱾ ᱛᱤᱱᱟᱹᱜ? ᱡᱩᱫᱤ ᱚᱸᱰᱮ ᱵᱚᱱ ᱪᱟᱞᱟᱜᱼᱟ, ᱟᱵᱚ ᱵᱷᱟᱨᱚᱛᱤᱭᱚ ᱦᱚᱲ ᱫᱚ ᱚᱞᱢᱳᱥᱴ 120 ᱨᱩᱯᱤᱥ ᱮᱢ ᱦᱩᱭᱩᱜ ᱛᱟᱵᱚᱱᱟ, 120 ᱴᱟᱠᱟ ᱥᱮ ᱢᱤᱫ, ᱦᱮᱸ, ᱱᱤᱛᱚᱜ ᱫᱚ ᱛᱮᱦᱮᱧᱟᱜ ᱰᱮᱴ ᱛᱮᱫᱚ 121, 121 ᱚᱱᱠᱟ ᱪᱟᱞᱟᱜ ᱠᱟᱱᱟ᱾ ᱛᱚ ᱵᱩᱡᱷᱟᱹᱣ ᱫᱟᱵᱚᱱ ᱠᱟᱹᱴᱤᱡ ᱵᱮᱥᱤ ᱜᱮ ᱮᱢ ᱦᱩᱭᱩᱜ ᱛᱟᱵᱚᱱᱟ᱾ ᱱᱚᱣᱟ ᱫᱚ ᱠᱚᱥᱴᱞᱤ ᱠᱟᱱᱴᱨᱤ ᱨᱮ ᱯᱟᱲᱟᱜ ᱠᱟᱱᱟ᱾ ᱱᱮᱠᱥᱴ ᱫᱚ ᱧᱮᱞ ᱛᱟᱵᱚᱱ ᱯᱮ, ᱱᱚᱰᱮ ᱫᱚ ᱦᱩᱭᱩᱜ ᱠᱟᱱᱟ ᱭᱩᱨᱳ ᱨᱮᱱᱟᱜ ᱥᱤᱢᱵᱚᱞ, ᱡᱟᱦᱟᱸ ᱫᱚ ᱭᱩᱨᱳᱯ ᱨᱮ ᱵᱮᱵᱚᱦᱟᱨᱚᱜ ᱠᱟᱱᱟ, ᱟᱨ ᱚᱸᱰᱮᱱᱟᱜ ᱵᱷᱮᱞᱩ ᱫᱚ almost 105 rupees with related to Indian rupees. ᱟᱪᱪᱷᱟ, ᱡᱟᱦᱟᱸᱧ ᱢᱮᱱᱫᱟ ᱱᱚᱣᱟ ᱫᱚ ᱮᱠᱡᱮᱠᱴᱞᱤ ᱜᱮ ᱚᱱᱟ ᱚᱱᱠᱟ ᱫᱚ ᱵᱟᱝ ᱠᱟᱱᱟ, ᱱᱚᱣᱟ ᱦᱚᱸ ᱠᱚᱢ ᱵᱮᱥᱤ ᱦᱩᱭᱩᱜ ᱠᱟᱱ ᱜᱮᱭᱟ᱾ ᱳᱠᱮ, ᱠᱚᱢ ᱵᱮᱥᱤ ᱦᱩᱭᱩᱜᱼᱟ᱾ ᱛᱤᱱᱟᱹᱜ ᱠᱚᱢ ᱵᱮᱥᱤ? 1 ᱨᱩᱯᱤᱭᱟ, 2 ᱨᱩᱯᱤᱭᱟ, 3 ᱨᱩᱯᱤᱭᱟ, ᱱᱚᱝᱠᱟ ᱟᱯ ᱮᱱᱰ ᱰᱟᱣᱩᱱ ᱦᱩᱭᱩᱜ ᱜᱮᱭᱟ᱾ ᱢᱚᱴᱟᱢᱩᱴᱤ ᱮᱵᱷᱨᱮᱡᱽ ᱨᱮᱱᱟᱜ ᱟᱱᱫᱟᱡᱟᱧ ᱮᱢ ᱮᱫᱟ ᱡᱮ ᱚᱸᱰᱮ ᱪᱟᱞᱟᱣ ᱞᱮᱱᱠᱷᱟᱱ ᱚᱞᱢᱳᱥᱴ 105 ᱨᱩᱯᱤᱭᱟ ᱮᱢ ᱦᱩᱭᱩᱜ ᱛᱟᱵᱚᱱᱟ᱾ ᱱᱮᱠᱥᱴ ᱫᱚ ᱦᱩᱭᱩᱜ ᱠᱟᱱᱟ, ᱦᱚᱸ ᱱᱚᱝᱠᱟᱱᱟᱜ Y ᱞᱮᱠᱟᱱᱟᱜ ᱥᱤᱢᱵᱚᱞ ᱛᱟᱦᱮᱱᱟ ᱟᱨ ᱛᱟᱞᱟᱨᱮ ᱵᱟᱨᱭᱟ ᱠᱟᱴᱟ ᱠᱟᱴᱟ ᱪᱤᱱᱦᱚ ᱛᱟᱦᱮᱱᱟ᱾ ᱱᱚᱣᱟ ᱫᱚ ᱡᱟᱯᱟᱱ ᱨᱮᱠᱚ ᱵᱮᱵᱚᱦᱟᱨᱟ ᱱᱚᱣᱟ ᱪᱤᱱᱦᱚ ᱫᱚ, ᱟᱨ ᱩᱱ ᱫᱚ ᱢᱮᱱᱟᱠᱚ ᱡᱟᱯᱟᱱᱤᱡᱽ ᱭᱮᱱ᱾ ᱳᱠᱮ, ᱭᱮᱱ, ᱡᱟᱦᱟᱸᱭᱟᱜ ᱵᱷᱮᱞᱩ ᱫᱚ ᱟᱵᱚ ᱵᱷᱟᱨᱚᱛ ᱫᱤᱥᱚᱢ ᱠᱷᱚᱱ ᱠᱟᱹᱴᱤᱡ ᱛᱟᱞᱟᱝ ᱠᱚᱢᱟ᱾ ᱟᱵᱚ ᱡᱩᱫᱤ 1 ᱴᱟᱠᱟ ᱵᱚᱱ ᱮᱢᱟ, ᱩᱱᱠᱩ ᱫᱚ 0.57 ᱥᱮ 60, ᱚᱞᱢᱳᱥᱴ 60 ᱯᱚᱭᱥᱟ ᱠᱚᱢ ᱜᱮ ᱛᱟᱠᱚᱣᱟ, ᱴᱷᱤᱠ ᱜᱮᱭᱟ, 60 ᱯᱚᱭᱥᱟ ᱞᱮᱠᱟᱱᱟᱜ ᱵᱷᱮᱞᱩ ᱛᱟᱠᱚ᱾ ᱟᱨ ᱥᱮᱢ ᱥᱤᱢᱵᱚᱞ ᱵᱟᱴ ᱪᱟᱭᱱᱟ ᱨᱮ ᱡᱚᱠᱷᱚᱱ ᱵᱮᱵᱚᱦᱟᱨᱚᱜ ᱠᱟᱱᱟ ᱥᱤᱢᱵᱚᱞ ᱫᱚ, ᱠᱟᱹᱣᱰᱤ ᱥᱟᱶ ᱫᱚ ᱥᱤᱢᱵᱚᱞ ᱚᱱᱠᱟ ᱜᱮ ᱵᱮᱵᱚᱦᱟᱨᱚᱜ ᱠᱟᱱᱟ, ᱵᱟᱴ ᱧᱩᱛᱩᱢ ᱫᱚ ᱚᱸᱰᱮ ᱟᱞᱟᱫᱟ ᱜᱮᱭᱟ᱾ ᱪᱮᱫ ᱧᱩᱛᱩᱢ? ᱩᱱ ᱫᱚᱠᱚ ᱢᱮᱱᱫᱟ ᱪᱟᱭᱱᱤᱡᱽ ᱭᱩᱣᱟᱱ, ᱭᱩᱣᱟᱱ, ᱳᱠᱮ, ᱪᱟᱭᱱᱤᱡᱽ ᱭᱩᱣᱟᱱ᱾ ᱟᱨ ᱵᱷᱮᱞᱩ ᱫᱚ ᱪᱮᱫ ᱞᱮᱠᱟᱱᱟ? ᱚᱸᱰᱮᱱᱟᱜ 1 ᱭᱩᱣᱟᱱ ᱨᱮᱱᱟᱜ ᱡᱟᱦᱟᱸ ᱡᱤᱱᱤᱥ ᱠᱤᱨᱤᱧᱚᱜᱼᱟ, ᱟᱵᱚ ᱫᱚ ᱮᱢ ᱦᱩᱭᱩᱜ ᱛᱟᱵᱚᱱᱟ ᱚᱞᱢᱳᱥᱴ 11-12 ᱨᱩᱯᱤᱭᱟ, ᱳᱠᱮ, 12 ᱨᱩᱯᱤᱥ, 11-12 ᱨᱩᱯᱤᱥ ᱚᱱᱠᱟ ᱮᱢ ᱦᱩᱭᱩᱜ ᱛᱟᱵᱚᱱᱟ᱾ ᱛᱚ ᱚᱱᱟ ᱦᱚᱸ ᱠᱚᱥᱴᱞᱤ ᱜᱮᱭᱟ᱾ ᱛᱟᱨᱯᱚᱨᱮ ᱦᱩᱭᱩᱜ ᱠᱟᱱᱟ ᱯᱷᱨᱮᱝᱠ, ᱡᱟᱦᱟᱸ ᱫᱚ ᱥᱩᱭᱡᱟᱨᱞᱮᱱᱰ ᱨᱮ ᱵᱮᱵᱚᱦᱟᱨᱚᱜ ᱠᱟᱱᱟ, ᱥᱤᱢᱯᱚᱞ FR ᱜᱮ ᱚᱞᱚᱜ ᱠᱟᱱᱟ᱾ ᱱᱚᱣᱟ ᱦᱚᱸ ᱚᱞᱢᱳᱥᱴ 100 ᱨᱩᱯᱤᱥ ᱞᱮᱠᱟᱱᱟᱜ ᱵᱷᱮᱞᱩ ᱠᱟᱱᱟ ᱩᱱᱠᱩᱣᱟᱜ, ᱟᱵᱚ ᱠᱷᱚᱱ 100 ᱨᱩᱯᱤᱥ ᱵᱮᱥᱤ ᱚᱱᱠᱟ ᱵᱚᱱ ᱵᱮᱵᱚᱦᱟᱨ ᱮᱫᱟ, ᱢᱟᱱᱮ ᱤᱭᱩᱡᱽ ᱦᱩᱭᱩᱜᱼᱟ᱾ ᱮᱱᱰ ᱢᱮᱱᱟᱜᱼᱟ ᱠᱳᱨᱤᱭᱟ, ᱥᱟᱣᱩᱛᱷ ᱠᱳᱨᱤᱭᱟ, ᱱᱚᱨᱛᱷ ᱠᱳᱨᱤᱭᱟ, ᱚᱸᱰᱮ ᱫᱚ ᱵᱮᱵᱚᱦᱟᱨᱚᱜ ᱠᱟᱱᱟ ᱣᱚᱱ᱾ W ᱞᱮᱠᱟᱱᱟᱜ ᱚᱞ ᱢᱮᱱᱟᱜᱼᱟ ᱟᱨ ᱢᱤᱫᱴᱟᱝ ᱛᱟᱞᱟᱨᱮ ᱜᱟᱨ ᱠᱟᱱᱟ᱾ ᱱᱚᱣᱟ ᱫᱚ ᱭᱚᱱ, ᱣᱚᱱ, ᱥᱚᱨᱤ, ᱣᱚᱱ᱾ ᱟᱵᱚ ᱵᱷᱟᱨᱚᱛ ᱫᱤᱥᱚᱢ ᱥᱩᱨ ᱥᱩᱯᱩᱨ ᱨᱮ ᱟᱨᱚ ᱡᱟᱦᱟᱸ ᱡᱟᱦᱟᱸ ᱠᱟᱱᱴᱨᱤ ᱠᱚ ᱢᱮᱱᱟᱜᱼᱟ, ᱚᱸᱰᱮ ᱦᱚᱸ ᱪᱮᱫ ᱠᱚᱠᱚ ᱵᱮᱵᱚᱦᱟᱨ ᱮᱫᱟ, ᱱᱚᱰᱮ ᱫᱚ ᱵᱟᱹᱧ ᱚᱞ ᱟᱠᱟᱫᱼᱟ, ᱠᱤᱱᱛᱩ ᱡᱟᱦᱟᱸ ᱠᱚ ᱢᱮᱱᱟᱜᱼᱟ ᱠᱟᱹᱴᱤᱡ ᱤᱧ ᱞᱟᱹᱭ ᱟᱯᱮ ᱜᱮ᱾ ᱵᱟᱝᱞᱟᱫᱮᱥ ᱥᱩᱨ ᱨᱮ ᱢᱮᱱᱟᱜᱼᱟ, ᱵᱟᱝᱞᱟᱫᱮᱥ ᱨᱮᱫᱚ ᱠᱚ ᱚᱞᱟ, ᱵᱮᱵᱚᱦᱟᱨᱟᱠᱚ ᱴᱟᱠᱟ, ᱵᱟᱝᱞᱟᱫᱮᱥᱤ ᱴᱟᱠᱟ, ᱡᱟᱦᱟᱸ ᱫᱚ T ᱟᱨ K ᱚᱱᱠᱟ ᱥᱤᱢᱵᱚᱞ ᱦᱩᱭᱩᱜᱼᱟ, ᱵᱟᱝᱠᱷᱟᱱ ᱱᱚᱝᱠᱟ ᱴᱚ ᱞᱮᱠᱟᱱᱟᱜ ᱢᱤᱫᱴᱟᱝ ᱥᱤᱢᱵᱚᱞ ᱛᱟᱦᱮᱱᱟ᱾ ᱱᱮᱠᱥᱴ ᱫᱚ ᱦᱩᱭᱩᱜ ᱠᱟᱱᱟ ᱱᱮᱯᱟᱞ᱾ ᱱᱮᱯᱟᱞ ᱨᱮᱦᱚᱸ ᱵᱮᱵᱚᱦᱟᱨᱚᱜ ᱠᱟᱱᱟ ᱨᱩᱯᱤ, ᱚᱸᱰᱮ ᱦᱚᱸ ᱨᱩᱯᱤᱥ ᱜᱮᱠᱚ ᱚᱞᱟ᱾ ᱟᱨ ᱯᱟᱠᱤᱥᱛᱟᱱ ᱨᱮ ᱢᱮᱱᱟᱜᱼᱟ, ᱚᱸᱰᱮ ᱦᱚᱸ ᱨᱩᱯᱤᱥ, ᱡᱟᱦᱟᱸ ᱵᱷᱟᱨᱚᱛ ᱫᱤᱥᱚᱢᱟᱜ ᱞᱟᱦᱟ ᱢᱤᱫᱴᱟᱝ ᱨᱩᱯ ᱛᱟᱦᱮᱸ ᱠᱟᱱᱟ ᱥᱮ, R ᱠᱟᱛᱮ S ᱠᱚ ᱚᱞ ᱛᱟᱦᱮᱱᱟ, ᱱᱤᱛ ᱦᱚᱸ ᱯᱟᱠᱤᱥᱛᱟᱱ ᱨᱮᱫᱚ ᱚᱱᱟ ᱜᱮᱠᱚ ᱤᱭᱩᱡᱟ, ᱨᱩᱯᱤᱥ ᱜᱮᱠᱚ ᱵᱮᱵᱚᱦᱟᱨᱟ, ᱛᱚ ᱚᱱᱟ ᱫᱚ ᱯᱟᱠᱤᱥᱛᱟᱱᱤ ᱨᱩᱯᱤᱥ ᱠᱚ ᱢᱮᱱᱟ᱾ ᱥᱨᱤᱞᱚᱝᱠᱟ ᱨᱮ ᱚᱸᱰᱮ ᱦᱚᱸ ᱨᱩᱯᱤ ᱜᱮᱠᱚ ᱢᱮᱱᱟ᱾ ᱱᱤᱭᱟᱹ ᱵᱟᱫ ᱠᱟᱛᱮ ᱯᱩᱨᱟᱹ ᱣᱟᱨᱞᱰ ᱨᱮ ᱟᱨ ᱡᱟᱦᱟᱸ ᱡᱟᱦᱟᱸ ᱠᱟᱹᱴᱤᱡ ᱱᱟᱢᱤ ᱢᱤᱫᱴᱟᱝ ᱛᱟᱦᱮᱱᱟ, ᱡᱟᱦᱟᱸ ᱠᱚᱢᱯᱤᱴᱤᱴᱤᱵᱷ ᱮᱠᱡᱟᱢᱥ ᱨᱮᱦᱚᱸ ᱛᱟᱦᱮᱱᱟ, ᱚᱱᱟ ᱠᱚᱫᱚ ᱦᱩᱭᱩᱜ ᱠᱟᱱᱟ ᱴᱟᱨᱠᱤ ᱨᱮᱠᱚ ᱚᱞᱟ ᱞᱤᱨᱟ, ᱛᱟᱨᱯᱚᱨᱮ ᱦᱩᱭᱩᱜ ᱠᱟᱱᱟ ᱥᱟᱣᱩᱛᱷ ᱟᱯᱷᱨᱤᱠᱟ, ᱚᱸᱰᱮ ᱫᱚᱠᱚ ᱤᱭᱩᱡᱟ ᱨᱮᱱᱰ, ᱛᱟᱨᱯᱚᱨᱮ ᱦᱩᱭᱩᱜ ᱠᱟᱱᱟ ᱥᱟᱣᱩᱛᱷ ᱟᱨᱟᱵᱤᱭᱟ, ᱚᱸᱰᱮ ᱫᱚᱠᱚ ᱤᱭᱩᱡᱟ ᱨᱤᱭᱟᱞ᱾ ᱥᱟᱣᱩᱛᱷ ᱟᱨᱟᱵᱤᱭᱟ ᱢᱟᱱᱮ ᱫᱩᱵᱟᱭ, ᱚᱱᱛᱮᱱᱟᱜ ᱡᱟᱦᱟᱸ ᱠᱟᱹᱣᱰᱤ ᱠᱚ ᱠᱟᱱᱟ, ᱚᱸᱰᱮ ᱫᱚᱠᱚ ᱨᱤᱭᱟᱞ ᱠᱚ ᱵᱮᱵᱚᱦᱟᱨᱟ᱾ ᱱᱟᱭᱡᱮᱨᱤᱭᱟ ᱨᱮ ᱚᱸᱰᱮ ᱫᱚ ᱱᱟᱭᱨᱟ ᱠᱚ ᱵᱮᱵᱚᱦᱟᱨᱟ᱾ ᱟᱨ ᱞᱟᱥᱴᱞᱤ ᱟᱹᱰᱤ ᱜᱟᱱ ᱢᱮᱱᱟᱜᱼᱟ, ᱩᱱᱟᱹᱜ ᱫᱚ ᱞᱟᱹᱭ ᱵᱟᱝ ᱥᱚᱢᱵᱷᱚᱵ ᱠᱟᱱᱟ᱾ ᱡᱟᱦᱟᱸ ᱫᱚ ᱤᱧ ᱞᱟᱥᱴᱞᱤᱧ ᱢᱮᱱᱫᱟ, ᱚᱱᱟ ᱫᱚ ᱦᱩᱭᱩᱜ ᱠᱟᱱᱟ ᱥᱩᱭᱰᱮᱱ ᱨᱮ, ᱚᱸᱰᱮ ᱫᱚ ᱠᱨᱳᱱᱟ ᱠᱚ ᱵᱮᱵᱚᱦᱟᱨ ᱮᱫᱟ᱾ ᱟᱭ ᱦᱳᱯ ᱠᱟᱹᱴᱤᱡ ᱛᱟᱞᱟᱝ ᱦᱚᱞᱮᱣ ᱱᱚᱣᱟ ᱫᱚ ᱦᱮᱞᱯᱯᱷᱩᱞ ᱦᱩᱭᱩᱜ ᱜᱮᱭᱟ᱾ ᱵᱮᱥ᱾